ᱦᱮᱞᱳ, ᱦᱟᱭ ᱜᱟᱛᱮ ᱠᱚ, ᱜᱩᱰ ᱢᱚᱨᱱᱤᱝ, ᱥᱟᱹᱜᱩᱱ ᱥᱮᱛᱟᱜ, ᱡᱚᱦᱟᱨ ᱜᱮ᱾ ᱟᱨ ᱱᱤᱛᱚᱜ ᱦᱟᱸᱜ ᱤᱧ ᱦᱮᱡ ᱟᱠᱟᱱᱟ ᱛᱟᱵᱚ ᱡᱷᱚᱨᱟᱰᱤ ᱵᱟᱡᱟᱨ, ᱦᱮᱸ ᱪᱮ, ᱟᱨ ᱯᱚᱨᱤᱵᱟ ᱢᱟᱨᱠᱮᱴ ᱦᱟᱸᱜ ᱤᱧ ᱦᱮᱡ ᱧᱚᱜ ᱟᱠᱟᱱᱟ᱾ ᱟᱨ ᱪᱮᱫ ᱞᱮᱠᱟ ᱛᱮᱦᱮᱧᱟᱜ ᱯᱚᱨᱤᱵᱟ ᱢᱟᱨᱠᱮᱴ ᱨᱮ ᱵᱷᱤᱲ ᱦᱩᱭ ᱟᱠᱟᱱᱟ, ᱛᱚ ᱥᱟᱱᱟᱢᱟᱜ ᱤᱧ ᱫᱮᱠᱷᱟᱣ ᱟᱵᱚᱱᱟ ᱟᱨ ᱪᱮᱫ ᱠᱚᱠᱚ ᱟᱹᱜᱩ ᱟᱠᱟᱫᱼᱟ᱾ ᱛᱚ ᱧᱮᱞ ᱢᱟ ᱛᱟᱵᱚ, ᱟᱨ ᱥᱮᱛᱟᱜ ᱴᱨᱮᱱ ᱱᱟᱦᱟᱜ ᱱᱤᱛᱚᱜ ᱠᱨᱚᱥ ᱠᱮᱜᱼᱟᱭ, ᱨᱟᱭᱨᱚᱝᱯᱩᱨ ᱥᱮᱱ ᱥᱮᱱ ᱮᱱᱟ᱾ ᱟᱨ ᱱᱤᱛᱚᱜ ᱫᱚ ᱱᱟᱦᱟᱜ ᱯᱩᱨᱟᱹ ᱢᱟᱨᱠᱮᱴ ᱫᱚ ᱵᱷᱤᱲ ᱟᱠᱟᱱᱟ ᱛᱟᱵᱚ ᱮᱱᱟᱝ ᱥᱮᱛᱟᱜ ᱠᱷᱚᱱ ᱜᱮ᱾ ᱛᱚ ᱟᱹᱰᱤᱜᱟᱱ ᱟᱭᱴᱮᱢ ᱠᱚ ᱟᱹᱜᱩ ᱟᱠᱟᱫᱼᱟ᱾ ᱟᱨ ᱦᱚᱸ ᱜᱟᱛᱮ ᱠᱚ, ᱡᱟᱦᱟᱸᱭ ᱠᱚ ᱱᱟᱦᱟᱜ ᱪᱮᱱᱮᱞ ᱵᱮᱱᱟᱣ ᱜᱮᱭᱟ, like, comment, share and subscribe ᱢᱚᱴᱷᱮ ᱟᱞᱚᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚᱯᱮ ᱦᱤᱲᱤᱧᱟ, ᱱᱚᱝᱠᱟ ᱱᱟᱦᱟᱜ ᱡᱚᱲᱟᱣ ᱨᱮ ᱛᱟᱦᱮᱸ ᱠᱚᱜ ᱯᱮ ᱛᱟᱵᱚ, ᱴᱷᱤᱠ ᱜᱮᱭᱟ᱾ ᱟᱨ ᱛᱮᱦᱮᱧᱟᱜ ᱢᱟᱨᱠᱮᱴ ᱵᱚᱱ ᱧᱮᱞ ᱧᱚᱜᱟ, ᱡᱟᱦᱟᱸ ᱪᱮ ᱡᱷᱚᱨᱟᱰᱤ ᱢᱟᱨᱠᱮᱴ ᱵᱚ ᱫᱟᱬᱟ ᱧᱚᱜᱟ ᱠᱟᱹᱡ, ᱩᱛᱩ ᱦᱟᱴ ᱵᱚ ᱫᱟᱬᱟ ᱧᱚᱜᱟ᱾ ᱟᱨ ᱱᱚᱰᱮ ᱫᱚ ᱱᱟᱦᱟᱜ ᱰᱮᱞᱤ ᱢᱟᱨᱠᱮᱴ ᱛᱟᱵᱚ, ᱥᱮᱛᱟᱜ ᱫᱚ ᱰᱮᱞᱤ ᱧᱟᱢᱚᱜᱼᱟ᱾ ᱟᱨ ᱦᱟᱹᱠᱩ ᱠᱚ ᱪᱤᱞᱤ ᱪᱤᱞᱤ ᱦᱟᱹᱠᱩ ᱠᱚᱠᱚ ᱟᱹᱜᱩ ᱟᱠᱟᱫ ᱠᱚᱣᱟ, ᱚᱱᱟ ᱥᱟᱱᱟᱢᱟᱜ ᱤᱧ ᱫᱮᱠᱷᱟᱣ ᱟᱵᱚᱱᱟ ᱛᱟᱵᱚ, ᱴᱷᱤᱠ ᱜᱮᱭᱟ᱾ ᱛᱚ ᱴᱷᱤᱠ ᱜᱮᱭᱟ, ᱫᱮᱞᱟ ᱦᱟᱱᱟ ᱢᱟᱨᱠᱮᱴ ᱥᱮᱱ ᱜᱮᱵᱚ ᱥᱮᱱᱚᱜ ᱠᱟᱱᱟ᱾ ᱛᱚ ᱡᱟᱹᱥᱛᱤ ᱵᱟᱝ ᱵᱤᱞᱚᱢ ᱠᱟᱛᱮᱫ ᱪᱚᱞᱚ, let's ᱜᱳ᱾ ᱱᱚᱜᱼᱚ ᱱᱚᱝᱠᱟ ᱛᱟᱵᱚ ᱟᱹᱰᱤ ᱪᱮᱦᱨᱟ ᱞᱳᱠᱮᱥᱚᱱ ᱧᱮᱞᱚᱜ ᱠᱟᱱᱟ ᱱᱤᱛᱚᱜ ᱥᱮᱛᱟᱜ ᱥᱮᱛᱟᱜ ᱨᱮᱫᱚ᱾ ᱟᱨ ᱱᱚᱛᱮ ᱦᱚᱸᱯᱮ ᱧᱮᱞ ᱫᱟᱲᱮᱭᱟᱜ ᱠᱟᱱᱟ, ᱱᱚᱛᱮ ᱫᱚ ᱦᱟᱸᱜ ᱫᱩᱨᱜᱟ ᱢᱚᱱᱰᱚᱯ ᱠᱟᱱᱟ ᱦᱟᱱᱟ ᱫᱚ᱾ ᱟᱨ ᱱᱚᱛᱮ ᱫᱚ ᱴᱮᱥᱚᱱ ᱠᱟᱱᱟ ᱛᱟᱵᱚ, ᱴᱷᱤᱠ ᱜᱮᱭᱟ᱾ ᱱᱚᱣᱟ ᱪᱚᱴ ᱯᱩᱡᱟᱹ ᱨᱮᱭᱟᱜ ᱪᱩᱴᱤ ᱞᱮ ᱧᱟᱢ ᱟᱠᱟᱫ, ᱚᱱᱟ ᱫᱚᱧ ᱞᱟᱹᱭ ᱫᱟ᱾ ᱟᱨ ᱱᱚᱛᱮ ᱫᱚ ᱱᱟᱦᱟᱜ ᱢᱟᱨᱠᱮᱴ ᱠᱟᱱᱟ, ᱡᱟᱦᱟᱸ ᱪᱮ ᱥᱮᱛᱟᱜ ᱢᱟᱨᱠᱮᱴ᱾ ᱚᱱᱛᱮ ᱵᱚ ᱥᱮᱱ ᱥᱩᱨᱩᱜ ᱠᱟᱱᱟ᱾ ᱱᱚᱣᱟ ᱠᱚᱨᱮ ᱛᱟᱵᱚᱱ ᱵᱤᱞᱟᱹᱛᱤ ᱠᱚ, ᱵᱟᱦᱟ ᱠᱚᱵᱤ ᱠᱚ, ᱯᱷᱨᱮᱥ ᱯᱷᱨᱮᱥᱟᱜ ᱵᱟᱦᱟ ᱠᱚᱵᱤ᱾ ᱟᱨ ᱱᱚᱛᱮ ᱢᱮᱨᱟᱞ ᱠᱚᱠᱚ ᱟᱹᱜᱩ ᱟᱠᱟᱫᱼᱟ, ᱱᱚᱝᱠᱟ ᱯᱚᱴᱚᱞ ᱠᱚ᱾ ᱱᱚᱣᱟ ᱠᱚᱯᱮ ᱧᱮᱞ ᱫᱟᱲᱮᱭᱟᱜ ᱠᱟᱱᱟ᱾ ᱢᱮᱨᱟᱞ ᱮᱜᱟ ᱠᱮᱢᱛᱤ ᱜᱚ? 40 ᱴᱟᱠᱟ᱾ 1 ᱠᱤᱞᱳ 30᱾ ᱟᱨ ᱯᱚᱴᱚᱞ ᱡᱮ? ᱯᱚᱴᱚᱞ 60 ᱴᱟᱠᱟ᱾ ᱟᱪᱪᱷᱟ, ᱟᱪᱪᱷᱟ᱾ ᱱᱩᱭ ᱛᱟᱵᱚ ᱯᱮ ᱴᱷᱤᱠᱟᱹ ᱟᱠᱟᱫ ᱜᱮᱭᱟ, ᱦᱮᱸ ᱪᱮ? ᱟᱨ ᱱᱤᱭᱟᱹ ᱫᱷᱟᱣ ᱰᱤᱥᱮᱢᱵᱚᱨ ᱴᱩᱨᱱᱟᱢᱮᱱᱴ ᱦᱚᱸ ᱥᱮᱴᱮᱨ ᱜᱮᱭᱟ ᱱᱟᱦᱟᱜ ᱛᱟᱵᱚ, ᱦᱮᱸ ᱪᱮ? ᱛᱟᱺᱜᱤ ᱛᱟᱲᱟᱜ ᱨᱮ ᱛᱟᱦᱮᱸ ᱠᱚᱜ ᱯᱮ, ᱱᱚᱜᱼᱚᱭ ᱜᱟᱹᱰᱤ ᱠᱚ ᱥᱟᱯᱞᱟᱭᱟ ᱛᱟᱵᱚ, ᱧᱮᱞ ᱫᱟᱲᱮᱭᱟᱜ ᱠᱟᱱᱟ ᱯᱮ᱾ ᱟᱨ ᱟᱹᱰᱤ ᱢᱟᱨᱟᱝ ᱫᱚᱠᱟᱱ ᱠᱟᱱᱟ ᱛᱟᱭ ᱯᱚᱨᱤᱵᱟ ᱢᱟᱨᱠᱮᱴ᱾ ᱛᱚ ᱴᱷᱤᱠ ᱜᱮᱭᱟ, ᱯᱷᱩᱴᱵᱚᱞ ᱮᱱᱮᱡ ᱜᱚᱰᱟ ᱨᱮᱦᱚᱸ ᱱᱟᱦᱟᱜ ᱮ ᱥᱮᱴᱮᱨ ᱜᱮᱭᱟ, ᱱᱟᱭ ᱜᱮ? ᱯᱚᱦᱚᱸᱪᱮ ᱵᱚᱱᱟ? ᱴᱷᱤᱠ ᱟᱪᱷᱮ᱾ ᱟᱨ ᱱᱟᱛᱮ ᱵᱚᱱ ᱧᱮᱞᱮᱜᱼᱟ ᱢᱟᱲᱟᱝ ᱥᱮᱱ᱾ ᱱᱚᱛᱮ ᱦᱚᱸ ᱢᱮᱱᱟᱜ ᱛᱟᱵᱚ ᱜᱷᱟᱸᱜᱽᱨᱟ ᱠᱚ, ᱠᱟᱹᱨᱩᱭᱞᱟ ᱠᱚ, ᱯᱷᱨᱮᱥ ᱯᱷᱨᱮᱥ ᱠᱟᱹᱨᱩᱭᱞᱟ ᱛᱟᱵᱚ ᱱᱚᱣᱟ ᱫᱚ᱾ ᱠᱚᱞᱚᱨᱟ ᱵᱷᱟᱭ ᱠᱮᱢᱛᱤ? ᱟᱫᱷᱟ ᱠᱤᱞᱳ 30, ᱯᱩᱣᱟ 20᱾ ᱟᱫᱷᱟ ᱠᱤᱞᱳ 20 ᱴᱟᱠᱟ᱾ ᱱᱚᱛᱮ ᱛᱟᱵᱚ ᱟᱹᱰᱤ ᱪᱮᱦᱨᱟ ᱠᱚ ᱡᱩᱲᱩ ᱟᱠᱟᱫᱼᱟ ᱦᱟᱸᱜ᱾ ᱫᱮᱥᱤ ᱜᱷᱟᱸᱜᱽᱨᱟ᱾ ᱟᱨ ᱱᱚᱛᱮ ᱟᱨᱦᱚᱸ ᱥᱤᱵᱤᱞ ᱠᱚ ᱛᱟᱵᱚ ᱢᱮᱱᱟᱜ ᱠᱚᱣᱟ᱾ ᱥᱟᱠᱟᱢ ᱯᱚᱴᱚᱢ ᱵᱟᱞᱟ, ᱦᱟᱣ᱾ ᱪᱮᱫ ᱞᱮᱠᱟ ᱡᱩᱲᱩ? 10 ᱴᱟᱠᱟ᱾ ᱪᱮᱫ ᱞᱮᱠᱟ? ᱚᱠᱟ ᱠᱷᱚᱱ ᱵᱮᱱ ᱟᱹᱜᱩ ᱠᱮᱫᱟ ᱜᱚᱢᱠᱮ? ᱚᱠᱟ ᱠᱷᱚᱱ? ᱟᱪᱪᱷᱟ, ᱟᱪᱪᱷᱟ᱾ ᱱᱚᱣᱟ 25 ᱴᱟᱠᱟ ᱯᱳᱣᱟ᱾ ᱚᱠᱟ ᱠᱷᱚᱱᱟᱜ? ᱱᱚᱛᱮ ᱢᱟᱹᱨᱤᱪ ᱡᱩᱲᱩ ᱠᱚ ᱟᱨ ᱱᱚᱣᱟ ᱡᱚᱱᱦᱤ ᱪᱮᱫ ᱠᱚ ᱢᱮᱛᱟᱜᱟᱜᱼᱟ? ᱡᱷᱤᱸᱜᱟᱹ᱾ ᱪᱮᱫ ᱞᱮᱠᱟ ᱵᱮᱸᱜᱟᱲ ᱫᱚ? 15 ᱴᱟᱠᱟ ᱯᱳᱣᱟ ᱛᱟᱵᱚᱱ ᱱᱚᱣᱟ ᱫᱚ᱾ ᱟᱨ ᱚᱱᱟ ᱤᱭᱟᱹ ᱪᱮᱫ ᱠᱚ ᱢᱮᱛᱟᱜᱼᱟ ᱚᱱᱟ? ᱵᱚᱸᱜᱟ ᱢᱟᱞᱦᱟᱱ᱾ ᱪᱮᱫ ᱞᱮᱠᱟ? ᱵᱚᱸᱜᱟ ᱢᱟᱞᱦᱟᱱ ᱦᱚᱸ? ᱟᱹᱰᱤ ᱟᱹᱰᱤ ᱥᱟᱨᱦᱟᱣ᱾ ᱟᱨ ᱱᱚᱛᱮ ᱞᱟᱹᱣ ᱠᱚ, ᱟᱪᱪᱷᱟ, ᱞᱟᱹᱣ ᱠᱚ, ᱵᱮᱸᱜᱟᱲ ᱠᱚ, ᱢᱩᱞᱟᱹ ᱠᱚ ᱢᱮᱱᱟᱜᱼᱟ᱾ ᱱᱚᱛᱮ ᱠᱚᱥᱲᱟ ᱟᱲᱟᱜ ᱠᱚ ᱛᱟᱵᱚᱱ ᱯᱷᱨᱮᱥ ᱯᱷᱨᱮᱥ᱾ ᱱᱚᱛᱮ ᱛᱟᱵᱚ ᱢᱩᱞᱟᱹ ᱠᱚ ᱧᱮᱞ ᱢᱮ, ᱯᱩᱨᱟᱹ ᱯᱷᱨᱮᱥ᱾ ᱪᱮᱫ ᱞᱮᱠᱟ ᱫᱟᱫᱟ ᱢᱩᱞᱟᱹ ᱫᱚ ᱛᱟᱞᱟᱝ ᱠᱤᱞᱳ? 40 ᱴᱟᱠᱟ ᱠᱤᱞᱳ ᱛᱟᱵᱚ᱾ ᱟᱨ ᱠᱩᱸᱫᱽᱨᱤ ᱠᱚᱫᱚ? ᱚᱱᱟ 40 ᱴᱟᱠᱟ᱾ ᱱᱚᱣᱟ 40 ᱜᱮ᱾ ᱡᱟᱦᱳ, ᱚᱲᱟᱜ ᱨᱮᱭᱟᱜ ᱠᱟᱱᱟ, ᱟᱹᱰᱤ ᱱᱟᱯᱟᱭ ᱱᱟᱯᱟᱭᱟᱜ᱾ ᱱᱚᱛᱮ ᱟᱲᱟᱜ ᱛᱚᱞ ᱪᱮᱫ ᱞᱮᱠᱟ ᱢᱟᱨᱟᱝ ᱟᱲᱟᱜ? 20 ᱴᱟᱠᱟ ᱛᱚᱞ ᱛᱟᱵᱚ ᱠᱚᱥᱲᱟ ᱟᱲᱟᱜ᱾ ᱵᱷᱩᱸᱰᱤ ᱜᱚᱝᱠᱮ ᱪᱮᱫ ᱞᱮᱠᱟ? ᱵᱷᱩᱸᱰᱤ ᱚᱱᱟ 20 ᱴᱟᱠᱟ ᱯᱳᱣᱟ᱾ 20 ᱴᱟᱠᱟ ᱯᱳᱣᱟ ᱛᱟᱵᱚ᱾ ᱱᱚᱰᱮ ᱫᱚ ᱰᱮᱞᱤ ᱢᱟᱨᱠᱮᱴ ᱠᱟᱱᱟ, ᱥᱮᱛᱟᱜ ᱫᱚ ᱫᱤᱱ ᱜᱮ ᱱᱟᱦᱟᱜ ᱠᱚ ᱟᱹᱜᱩᱭᱟ ᱵᱟᱪᱮ? ᱚᱠᱟ ᱠᱷᱚᱱ ᱵᱤᱱ ᱟᱹᱜᱩ ᱟᱠᱟᱫᱼᱟ? ᱟᱹᱞᱤᱧ ᱥᱚᱥᱚᱜᱚᱲᱟ᱾ ᱥᱚᱥᱚᱜᱚᱲᱟ ᱠᱷᱚᱱ, ᱟᱹᱰᱤ ᱟᱹᱰᱤ ᱥᱟᱨᱦᱟᱣ᱾ ᱡᱷᱚᱨᱟᱰᱤ ᱥᱩᱨ ᱨᱮᱜᱮ ᱢᱮᱱᱟᱜ ᱛᱟᱵᱚᱱ, ᱱᱚᱰᱮ ᱠᱷᱚᱱ 1.5 ᱠᱤᱞᱳᱢᱤᱴᱟᱨ ᱜᱟᱱ ᱯᱟᱞᱮᱱᱚᱜ᱾ ᱪᱮᱫ ᱞᱮᱠᱟ ᱢᱩᱞᱟᱹ ᱛᱚᱞ? 80 ᱴᱟᱠᱟ᱾ ᱱᱚᱛᱮ ᱦᱟᱸᱜ ᱢᱤᱫ ᱠᱩᱲᱤ ᱱᱟᱦᱟᱜ ᱡᱟᱦᱟᱸ ᱠᱚ ᱢᱮᱛᱟᱜᱼᱟ 80 ᱴᱟᱠᱟ, ᱢᱟᱱᱮ 20 ᱴᱟᱠᱟ ᱛᱟᱵᱚ ᱛᱚᱞ᱾ ᱱᱚᱛᱮ ᱵᱤᱞᱟᱹᱛᱤ ᱠᱚ, ᱜᱟᱫᱷᱟ ᱟᱲᱟᱜ ᱠᱚ ᱛᱟᱵᱚ, ᱟᱹᱰᱤ ᱟᱭᱴᱮᱢᱟᱜ ᱠᱚᱸᱰᱷᱟ ᱠᱚ ᱟᱨᱦᱚᱸ ᱢᱮᱱᱟᱜᱼᱟ ᱛᱟᱵᱚ ᱱᱚᱛᱮ᱾ ᱪᱮᱫ ᱞᱮᱠᱟ ᱜᱚᱝᱠᱮ ᱠᱚᱸᱰᱷᱟ ᱠᱤᱞᱳ ᱫᱚ? ᱠᱚᱸᱰᱷᱟ 40 ᱴᱟᱠᱟ᱾ 40 ᱴᱟᱠᱟ ᱠᱤᱞᱳ᱾ ᱟᱞᱮ ᱦᱳᱥᱴᱮᱞ ᱠᱚᱲᱟ ᱵᱟᱭ ᱯᱚᱥᱟᱣ ᱞᱮᱭᱟ, ᱤᱭᱟᱹ ᱠᱚᱫᱚ ᱜᱚᱴᱟ ᱠᱚᱸᱰᱷᱟ ᱩᱛᱟᱹᱨ᱾ ᱟᱨ ᱱᱚᱛᱮ ᱛᱩᱲᱤ ᱟᱲᱟᱜ ᱛᱟᱵᱚ ᱟᱨᱦᱚᱸ ᱢᱮᱱᱟᱜᱼᱟ, ᱛᱩᱲᱤ ᱟᱲᱟᱜ, ᱥᱤᱵᱤᱞ ᱟᱲᱟᱜ᱾ ᱪᱮᱫ ᱞᱮᱠᱟ ᱵᱤᱱ ᱛᱚᱞ ᱟᱠᱟᱫ ᱛᱩᱲᱤ ᱟᱲᱟᱜ ᱜᱚᱝᱠᱮ? 20 ᱴᱟᱠᱟ᱾ 20 ᱴᱟᱠᱟ ᱛᱚᱞ ᱛᱟᱵᱚ᱾ ᱱᱚᱛᱮ ᱠᱟᱭᱨᱟ ᱢᱟᱪᱷ ᱠᱚ ᱦᱮᱱᱟᱜᱼᱟ᱾ ᱱᱚᱣᱟ ᱞᱟᱹᱣ ᱪᱮᱫ ᱞᱮᱠᱟ ᱛᱟᱞᱟᱝ ᱫᱟᱫᱟ? 40 ᱴᱟᱠᱟ ᱡᱩᱲᱩ᱾ ᱠᱚᱸᱰᱷᱟ ᱠᱚ ᱢᱮᱱᱟᱜᱼᱟ ᱛᱟᱵᱚ, ᱜᱷᱟᱸᱜᱽᱨᱟ ᱠᱚ, ᱛᱟᱦᱮᱨ ᱠᱚ ᱢᱮᱱᱟᱜᱼᱟ, ᱟᱨᱦᱚᱸ ᱯᱷᱨᱮᱥ ᱯᱷᱨᱮᱥᱟᱜ᱾ ᱱᱚᱛᱮ ᱦᱚᱸ ᱢᱮᱱᱟᱜᱼᱟ ᱵᱷᱩᱸᱰᱤ ᱠᱚ, ᱠᱩᱸᱫᱽᱨᱤ ᱠᱚ᱾ ᱱᱚᱛᱮ ᱦᱚᱸ ᱯᱩᱨᱟᱹ ᱢᱟᱨᱠᱮᱴ ᱫᱚ ᱦᱟᱸᱜ ᱵᱷᱤᱲ ᱜᱮᱭᱟ ᱛᱟᱵᱚ ᱯᱩᱨᱟᱹ᱾ ᱩᱱᱠᱩ ᱫᱚ ᱦᱟᱸᱜ ᱠᱟᱨᱵᱟᱨᱤᱭᱟᱹ ᱵᱟᱞᱟ ᱠᱟᱱᱟ ᱠᱚ, ᱯᱟᱹᱭᱠᱟᱹᱨᱤ ᱠᱟᱱᱟ ᱠᱚ, ᱛᱟᱨ ᱢᱟᱱᱮ ᱱᱚᱛᱮ ᱠᱚ᱾ ᱱᱚᱛᱮ ᱢᱟᱨᱟᱝ ᱡᱤᱞᱤᱧ ᱡᱤᱞᱤᱧ ᱧᱚᱜ ᱛᱟᱵᱚ ᱞᱟᱹᱣ᱾ ᱟᱨ ᱱᱚᱣᱟ ᱟᱲᱟᱜ ᱠᱚ ᱢᱮᱛᱟᱜᱼᱟ ᱡᱟᱦᱟᱸ ᱨᱟᱱ ᱟᱲᱟᱜ ᱠᱟᱱᱟ, ᱥᱤᱵᱤᱞ ᱟᱲᱟᱜ᱾ ᱪᱮᱫ ᱞᱮᱠᱟ ᱡᱩᱲᱤ ᱟᱲᱟᱜ ᱫᱚ? 10 ᱴᱟᱠᱟ ᱡᱩᱲᱤ ᱛᱟᱵᱚ, ᱵᱟᱱᱟ ᱱᱟᱹᱠᱤᱡ ᱟᱲᱟᱜ ᱠᱟᱱᱟ᱾ ᱟᱨ ᱱᱚᱛᱮ ᱟᱨᱦᱚᱸ ᱥᱤᱵᱤᱞᱟᱜ ᱛᱟᱵᱚ ᱩᱫ, ᱡᱟᱦᱟᱸ ᱪᱮ ᱵᱩᱥᱩᱵ ᱩᱫ᱾ ᱱᱚᱣᱟ ᱵᱩᱥᱩᱵ ᱩᱫ ᱡᱩᱲᱤ ᱫᱚ? 500 ᱴᱟᱠᱟ, ᱱᱚᱣᱟ 50᱾ ᱚ, ᱟᱪᱪᱷᱟ, ᱟᱪᱪᱷᱟ᱾ ᱞᱟᱹᱭ ᱢᱮ, ᱞᱟᱹᱭ ᱢᱮ, ᱞᱟᱹᱭ ᱢᱮ᱾ ᱟᱨ ᱱᱚᱛᱮ ᱵᱮᱸᱜᱟᱲ ᱵᱤᱞᱟᱹᱛᱤ ᱟᱹᱰᱤ ᱜᱟᱱ ᱜᱮ ᱢᱮᱱᱟᱜᱼᱟ ᱛᱟᱵᱚ, ᱴᱷᱤᱠ ᱜᱮᱭᱟ᱾ ᱦᱟᱱᱛᱮ ᱟᱨᱦᱚᱸ ᱥᱤᱵᱤᱞ ᱟᱲᱟᱜ ᱢᱮᱱᱟᱜᱼᱟ, ᱛᱩᱲᱤ ᱟᱲᱟᱜ ᱠᱚᱦᱚᱸ ᱢᱮᱱᱟᱜ ᱜᱮᱭᱟ, ᱵᱷᱩᱸᱰᱤ ᱠᱚ, ᱜᱷᱟᱸᱜᱽᱨᱟ ᱠᱚ᱾ ᱫᱟᱢ ᱠᱚᱫᱚᱧ ᱞᱟᱹᱭ ᱪᱟᱵᱟ ᱠᱮᱫᱟ᱾ ᱱᱚᱣᱟ ᱠᱚᱫᱚ ᱞᱟᱹᱭ ᱪᱟᱵᱟ ᱟᱠᱟᱫᱼᱟ᱾ ᱟᱨ ᱱᱚᱛᱮ ᱠᱟᱭᱨᱟ ᱠᱚᱦᱚᱸ ᱢᱮᱱᱟᱜ ᱜᱮᱭᱟ ᱛᱟᱵᱚ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱰᱮ ᱟᱹᱰᱤ ᱜᱟᱱ ᱟᱭᱴᱮᱢ ᱢᱮᱱᱟᱜᱼᱟ, ᱡᱚᱛᱚ ᱞᱮᱠᱟᱱᱟᱜ ᱟᱭᱴᱮᱢ ᱢᱮᱱᱟᱜᱼᱟ᱾ ᱮᱜᱟ, ᱥᱟᱹᱨᱩ ᱠᱮᱢᱛᱤ ᱫᱟᱣ ᱥᱮ ᱵᱟᱝ? 50 ᱴᱟᱠᱟ ᱠᱤᱞᱳ᱾ ᱟᱨ ᱞᱟᱣ ᱜᱟ ᱯᱤᱥ? ᱚ, ᱟᱨ ᱵᱷᱮᱱᱰᱤ ᱠᱮᱢᱛᱤ ᱚᱪᱷᱤ ᱴᱤᱠᱮ ᱠᱚᱦᱤᱞᱚ? ᱵᱷᱮᱱᱰᱤ 60᱾ ᱟᱨ ᱵᱟᱭᱜᱚᱬ? ᱵᱟᱭᱜᱚᱬ ᱡᱮ? ᱯᱷᱩᱞᱠᱚᱯᱤ, ᱯᱷᱩᱞᱠᱚᱯᱤ᱾ ᱵᱟᱭᱜᱚᱬ 80᱾ ᱯᱷᱩᱞᱠᱚᱯᱤ ᱠᱮᱢᱛᱤ? ᱯᱷᱩᱞᱠᱚᱯᱤ 50 ᱴᱟᱠᱟ ᱠᱤᱢᱵᱟ 45 ᱴᱟᱠᱟ ᱞᱟᱜᱵᱚ᱾ ᱟᱪᱪᱷᱟ, ᱟᱪᱪᱷᱟ, ᱯᱩᱨᱟᱹ ᱯᱷᱨᱮᱥ᱾ ᱟᱨ ᱵᱤᱞᱟᱛᱤ ᱠᱮᱢᱛᱤ ᱚᱪᱷᱤ ᱟᱡᱠᱟ ᱨᱮᱴ ᱴᱟ? ᱵᱤᱞᱟᱛᱤ ᱟᱡ 50 ᱴᱟᱠᱟ᱾ ᱟᱨ ᱯᱚᱴᱚᱞ? ᱯᱚᱴᱚᱞ ᱛᱳᱢᱟᱨ 70 ᱴᱟᱠᱟ ᱞᱟᱜᱵᱚ᱾ ᱟᱨ ᱠᱚᱞᱚᱨᱟ? ᱠᱚᱞᱨᱟ 70 ᱴᱟᱠᱟ ᱞᱟᱜᱵᱚ᱾ ᱟᱨ ᱠᱩᱸᱫᱽᱨᱤ? ᱠᱩᱸᱫᱽᱨᱤ 40 ᱴᱟᱠᱟ ᱞᱟᱜᱵᱚ᱾ ᱟᱪᱪᱷᱟ, ᱟᱨ ᱱᱚᱛᱮ ᱟᱹᱰᱤ ᱟᱭᱢᱟ ᱦᱮᱱᱟᱜ ᱛᱟᱵᱚᱱ, ᱱᱚᱛᱮ ᱜᱟᱡᱚᱨ ᱠᱚ ᱢᱮᱱᱟᱜᱼᱟ, ᱵᱤᱴ ᱠᱚ ᱢᱮᱱᱟᱜᱼᱟ, ᱢᱩᱲᱟ ᱠᱚ ᱢᱮᱱᱟᱜᱼᱟ, ᱜᱷᱟᱸᱜᱽᱨᱟ ᱠᱚ ᱢᱮᱱᱟᱜᱼᱟ, ᱚᱱᱟ ᱥᱟᱶ ᱥᱟᱶᱛᱮ ᱡᱚᱱᱦᱤ ᱠᱚ ᱢᱮᱱᱟᱜᱼᱟ, ᱢᱟᱱᱮ ᱫᱚ ᱡᱷᱤᱸᱜᱟᱹ ᱢᱮᱱᱟᱜᱼᱟ ᱛᱟᱵᱚ, ᱴᱷᱤᱠ ᱜᱮᱭᱟ᱾ ᱟᱹᱰᱤ ᱜᱟᱱ ᱟᱭᱴᱮᱢ ᱱᱚᱰᱮ ᱡᱚᱛᱚᱣᱟᱜ ᱢᱮᱱᱟᱜᱼᱟ, ᱟᱫᱟ ᱠᱚ ᱢᱮᱱᱟᱜ ᱜᱮᱭᱟ, ᱚᱱᱟ ᱥᱟᱶᱛᱮ ᱞᱮᱢᱵᱩ ᱠᱚᱦᱚᱸ, ᱠᱟᱭᱨᱟ ᱠᱚᱦᱚᱸ, ᱡᱟᱰᱟ ᱠᱚᱦᱚᱸᱭ ᱫᱚᱦᱚ ᱧᱚᱜ ᱟᱠᱟᱫ ᱜᱮᱭᱟ᱾ ᱟᱨ ᱰᱮᱞᱤ ᱵᱟᱦᱟᱨᱩ ᱚᱪᱷᱚ ᱱᱟ? ᱦᱮᱸ, ᱰᱮᱞᱤ᱾ ᱟᱪᱪᱷᱟ, ᱟᱪᱪᱷᱟ᱾ ᱟᱨ ᱠᱟᱠᱩᱲᱤ ᱠᱮᱢᱛᱤ ᱮᱰᱟ ᱛᱟᱦᱮᱨ? ᱠᱟᱠᱩᱲᱤ 40 ᱴᱟᱠᱟ᱾ 40 ᱴᱟᱠᱟ ᱛᱟᱵᱚ ᱱᱚᱣᱟ ᱫᱚ ᱦᱟᱸᱜ, ᱴᱷᱤᱠ ᱜᱮᱭᱟ᱾ ᱱᱚᱜᱼᱚ ᱱᱚᱝᱠᱟ ᱱᱚᱰᱮᱱᱟᱜ ᱢᱟᱨᱠᱮᱴ ᱛᱟᱵᱚ ᱛᱮᱦᱮᱧ ᱤᱧ ᱫᱮᱠᱷᱟᱣᱟᱫ ᱯᱮᱭᱟ, ᱟᱨ ᱱᱩᱭ ᱴᱷᱤᱠᱟᱹ ᱧᱚᱜ ᱠᱟᱜ ᱯᱮ, ᱟᱨ ᱥᱮᱛᱟᱜ ᱫᱚ ᱰᱮᱞᱤ ᱜᱮ ᱚᱰᱚᱠᱟᱭ᱾ ᱰᱮᱞᱤ ᱮᱴᱷᱤᱱᱤ ᱵᱚᱥᱩᱪᱷᱚ ᱱᱟ? ᱚ, ᱟᱹᱣᱨᱤ ᱢᱟᱞ ᱢᱮᱱᱟᱜ ᱜᱮᱭᱟ, ᱛᱟᱦᱮᱱᱟ ᱴᱨᱮ ᱨᱮ ᱵᱤᱞᱟᱹᱛᱤ ᱠᱚ ᱢᱮᱱᱟᱜᱼᱟ, ᱰᱮᱞᱤ ᱯᱷᱨᱮᱥ ᱢᱟᱞ ᱛᱟᱵᱚ, ᱴᱷᱤᱠ ᱜᱮᱭᱟ᱾ ᱯᱩᱨᱟᱹ ᱛᱟᱡᱟ ᱛᱟᱡᱟ᱾ ᱟᱨ ᱦᱟᱱᱛᱮ ᱢᱮᱱᱟᱜᱼᱟ ᱠᱷᱚᱱ ᱠᱚᱢᱵᱚ ᱟᱹᱞᱩ, ᱢᱟᱴᱤ ᱟᱹᱞᱩ ᱡᱟᱦᱟᱸ ᱠᱚ ᱢᱮᱱᱟ, ᱚᱱᱛᱮ ᱨᱮᱦᱚᱸ ᱱᱟᱜ ᱢᱮᱱᱟᱜᱼᱟ, ᱠᱚᱸᱰᱷᱟ ᱠᱚᱦᱚᱸᱭ ᱫᱚᱦᱚ ᱟᱠᱟᱫ ᱜᱮᱭᱟ ᱛᱟᱵᱚ, ᱴᱷᱤᱠ ᱜᱮᱭᱟ᱾ ᱟᱨ ᱴᱷᱤᱠ ᱜᱮᱭᱟ ᱛᱚᱵᱮ, ᱟᱨ ᱢᱟᱲᱟᱝ ᱥᱮᱫ ᱵᱚᱱ ᱧᱮᱞᱟ ᱢᱟᱪᱷᱟ ᱢᱟᱨᱠᱮᱴ ᱥᱮᱫ᱾ ᱱᱚᱛᱮ ᱵᱷᱩᱸᱰᱤ ᱛᱟᱵᱚ ᱯᱩᱨᱟᱹ ᱠᱚ ᱵᱟᱪᱷᱟᱣᱮᱫᱼᱟ ᱛᱟᱵᱚ᱾ ᱪᱮᱫ ᱞᱮᱠᱟ ᱛᱟᱞᱟᱝ ᱵᱷᱩᱸᱰᱤ ᱫᱚ? ᱦᱮᱸ? 10 ᱴᱟᱠᱟ ᱯᱩᱣᱟᱹ ᱛᱟᱵᱚ ᱵᱷᱩᱸᱰᱤ᱾ ᱯᱩᱨᱟᱹ ᱠᱚ ᱥᱟᱹᱨᱫᱤ ᱟᱠᱟᱱᱟ ᱵᱟᱪᱷᱟᱣ ᱨᱮ᱾ ᱱᱚᱛᱮ ᱯᱩᱨᱟᱹ ᱯᱚᱨᱤᱵᱟ ᱢᱟᱨᱠᱮᱴ᱾ ᱟᱨ ᱱᱚᱛᱮ ᱫᱚ ᱟᱵᱚ ᱪᱮᱫ ᱟᱲᱟᱜ ᱠᱟᱱᱟ? ᱮᱴᱟ ᱠᱤ ᱥᱟᱜ ᱜᱚ? ᱦᱮᱸ? ᱠᱚᱴᱟ ᱥᱟᱜ ᱜᱚ? ᱠᱚᱴᱟ ᱥᱟᱜ᱾ ᱱᱚᱣᱟ ᱥᱟᱱᱛᱟᱲ ᱛᱮᱫᱚ ᱠᱚ ᱢᱮᱛᱟᱜᱼᱟ ᱰᱟᱝᱨᱟ ᱠᱟᱴᱟ ᱟᱲᱟᱜ ᱛᱟᱵᱚ, ᱴᱷᱤᱠ ᱜᱮᱭᱟ? ᱨᱟᱱ ᱟᱲᱟᱜ ᱠᱟᱱᱟ ᱱᱚᱣᱟ ᱫᱚ᱾ ᱱᱚᱜᱼᱚ ᱱᱚᱝᱠᱟ ᱯᱮ ᱧᱮᱞᱟ᱾ ᱠᱮᱢᱛᱤ ᱵᱷᱟᱜᱽ ᱜᱚ? 10 ᱴᱟᱠᱟ᱾ 10 ᱴᱟᱠᱟ᱾ ᱟᱨ ᱚᱱᱟ ᱥᱟᱠᱟᱢ ᱫᱚ? ᱥᱟᱠᱟᱢ 10 ᱴᱟᱠᱟ ᱠᱟᱛᱮ᱾ 10 ᱴᱟᱠᱟ ᱠᱟᱛᱮ᱾ ᱟᱹᱰᱤ ᱟᱹᱰᱤ ᱥᱟᱨᱦᱟᱣ᱾ ᱚᱠᱟ ᱠᱷᱚᱱ ᱵᱤᱱ ᱟᱹᱜᱩ ᱟᱠᱟᱫᱼᱟ? ᱡᱟᱥᱯᱩᱨ᱾ ᱡᱟᱥᱯᱩᱨ ᱛᱟᱵᱚ, ᱴᱷᱤᱠ ᱜᱮᱭᱟ, ᱥᱩᱨ ᱫᱚ ᱡᱟᱥᱯᱩᱨ᱾ ᱟᱨ ᱱᱚᱛᱮ ᱛᱟᱵᱚ ᱧᱮᱞ ᱫᱟᱲᱮᱭᱟᱜ ᱠᱟᱱᱟ ᱯᱮ ᱢᱚᱴᱟ ᱪᱤᱝᱲᱤ, ᱚᱱᱟ ᱫᱚ ᱤᱪᱟᱹᱜ ᱦᱟᱹᱠᱩ, ᱟᱨ ᱯᱩᱨᱟᱹ ᱯᱷᱨᱮᱥ ᱯᱷᱨᱮᱥ ᱠᱚ ᱛᱟᱵᱚ, ᱴᱷᱤᱠ ᱜᱮᱭᱟ᱾ ᱟᱨ ᱱᱚᱰᱮ ᱢᱮᱱᱟᱜ ᱠᱚᱣᱟ ᱵᱚᱠᱥ ᱨᱮ᱾ ᱪᱮᱫ ᱞᱮᱠᱟ ᱠᱟᱛᱮ ᱛᱟᱞᱟᱝ ᱱᱩᱠᱩ ᱫᱚ? ᱩᱱᱠᱩ ᱫᱚ ᱢᱚᱬᱮ ᱜᱚᱴᱟᱝ ᱠᱟᱹᱴᱩᱵ ᱜᱮ᱾ ᱢᱚᱬᱮ ᱜᱚᱴᱟᱝ ᱠᱟᱹᱴᱩᱵ, ᱢᱟᱱᱮ 500᱾ 500 ᱴᱟᱠᱟ ᱠᱤᱞᱳ ᱛᱟᱵᱚ, ᱯᱷᱨᱮᱥ ᱦᱟᱹᱠᱩ᱾ ᱛᱮᱦᱮᱧ ᱠᱚ ᱦᱮᱡ ᱟᱠᱟᱱᱟ, ᱦᱮᱸ? ᱟᱪᱪᱷᱟ, ᱟᱪᱪᱷᱟ᱾ ᱟᱨ ᱱᱚᱛᱮ ᱛᱟᱵᱚ ᱟᱱᱫᱷᱨᱟ ᱦᱟᱹᱠᱩ ᱢᱮᱱᱟᱜ ᱠᱚᱣᱟ᱾ ᱟᱨ ᱯᱩᱨᱟᱹ ᱯᱷᱨᱮᱥ ᱦᱟᱹᱠᱩ ᱠᱟᱱᱟ ᱠᱚ᱾ ᱟᱨ ᱱᱚᱰᱮ ᱦᱚᱯᱚᱱ ᱦᱚᱯᱚᱱ ᱦᱟᱹᱠᱩ ᱠᱚᱦᱚᱸ ᱢᱮᱱᱟᱜ ᱠᱚᱣᱟ᱾ ᱦᱚᱯᱚᱱ ᱦᱟᱹᱠᱩ ᱠᱚ ᱢᱮᱱᱟᱜ ᱠᱚᱣᱟ, ᱞᱟᱹᱴᱩ ᱞᱟᱹᱴᱩ ᱦᱟᱹᱠᱩ ᱠᱚᱞᱮ, ᱟᱞᱮ ᱞᱮ ᱟᱹᱠᱷᱨᱤᱧ ᱵᱟᱲᱟᱭᱮᱫ ᱠᱚᱣᱟᱞᱮ᱾ ᱦᱳᱭ, ᱦᱳᱭ᱾ ᱦᱳᱭ, ᱴᱩᱱᱟ᱾ ᱡᱟᱶᱟᱭ ᱠᱮᱢᱛᱤ ᱜᱚ? ᱯᱩᱨᱟᱹ ᱥᱟᱹᱨᱫᱤ ᱟᱠᱟᱱᱟ ᱛᱟᱵᱚᱱ ᱱᱚᱜᱼᱚ ᱱᱚᱝᱠᱟ᱾ ᱱᱚᱣᱟ ᱠᱟᱛᱮ ᱟᱨ ᱯᱷᱟᱭᱱᱟᱞ ᱨᱮ ᱦᱟᱸᱜ ᱢᱟᱨᱠᱮᱴ ᱠᱷᱚᱱ ᱫᱚ ᱵᱚ ᱨᱩᱣᱟᱹᱲ ᱦᱮᱡ ᱟᱠᱟᱱᱟ᱾ ᱱᱤᱛᱚᱜ ᱥᱠᱩᱞ ᱵᱚ ᱦᱮᱡ ᱟᱠᱟᱱᱟ, ᱡᱟᱦᱟᱸ ᱪᱮ ᱥᱤᱥᱩ ᱢᱚᱱᱫᱤᱨ᱾ ᱟᱨ ᱵᱟᱹᱵᱩ ᱛᱟᱠᱚ ᱦᱟᱸᱜ ᱱᱤᱛᱚᱜ ᱠᱚ ᱪᱷᱩᱴᱤᱜᱼᱟ, ᱛᱚ ᱩᱱᱤᱧ ᱤᱫᱤ ᱛᱚᱨᱟᱭᱟ ᱛᱟᱵᱚᱱ᱾ ᱱᱤᱛᱚᱜ ᱦᱟᱸᱜ ᱚᱠᱛᱚ ᱦᱩᱭᱱᱟ 9:40, ᱟᱨ 9:45, 50 ᱨᱮ ᱦᱟᱸᱜ ᱠᱚ ᱪᱷᱩᱴᱤᱜᱼᱟ᱾ ᱛᱚ ᱩᱱᱤ ᱤᱫᱤ ᱛᱚᱨᱟ ᱧᱚᱜ ᱦᱩᱭᱩᱜᱼᱟ ᱠᱟᱹᱡ᱾ ᱛᱚ ᱴᱷᱤᱠ ᱜᱮᱭᱟ᱾ ᱟᱨ ᱛᱮᱦᱮᱧᱟᱜ ᱢᱟᱨᱠᱮᱴ ᱟᱹᱰᱤ ᱡᱚᱵᱚᱨᱡᱚᱥᱛ ᱛᱟᱦᱮᱸ ᱛᱟᱦᱮᱸᱫ᱾ ᱟᱨ ᱱᱤᱛᱚᱜ ᱦᱟᱸᱜ ᱱᱚᱜᱼᱚᱭ ᱚᱠᱛᱚ ᱦᱩᱭ ᱤᱫᱤᱭᱮᱱᱟ ᱪᱷᱩᱴᱤ ᱨᱮᱭᱟᱜ, ᱯᱨᱮᱭᱟᱨ ᱧᱚᱜᱮᱫᱼᱟ ᱠᱚ᱾ ᱟᱨ ᱛᱮᱦᱮᱧ ᱦᱟᱸᱜ ᱛᱟᱵᱚ ᱢᱳᱥᱚᱢ ᱯᱩᱨᱟᱹ ᱨᱤᱢᱤᱞ ᱧᱚᱜ ᱟᱠᱟᱫᱼᱟᱭ, ᱫᱟᱜ ᱱᱟᱦᱟᱜ ᱮ ᱧᱩᱨ ᱫᱟᱲᱮᱭᱟᱜᱼᱟ ᱛᱟᱵᱚ ᱫᱷᱤᱱᱟᱹᱝ ᱠᱚᱛᱮ ᱫᱚ, ᱚᱱᱠᱟ ᱵᱩᱡᱷᱟᱹᱜ ᱠᱟᱱᱟ᱾ ᱟᱨ ᱵᱟᱠᱷᱟᱱ ᱫᱚ ᱱᱟᱦᱟᱜ ᱱᱚᱣᱟ ᱠᱩᱱᱟᱹᱢᱤ ᱥᱚᱨᱦᱟᱭ ᱵᱷᱤᱛᱤᱨ ᱫᱚ ᱱᱤᱦᱟᱹᱛ ᱜᱮ ᱱᱟᱦᱟᱜ ᱧᱩᱨᱟ ᱛᱟᱵᱚ, ᱴᱷᱤᱠ ᱜᱮᱭᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱡᱟᱹᱥᱛᱤ ᱵᱟᱝ ᱡᱤᱞᱤᱧ ᱠᱟᱛᱮ ᱱᱚᱰᱮ ᱜᱮ ᱢᱩᱪᱟᱹᱫ ᱫᱚᱦᱚᱭᱟ ᱛᱟᱵᱚᱱ᱾ ᱛᱚ ᱴᱷᱤᱠ ᱜᱮᱭᱟ, ᱢᱟ ᱤᱱᱠᱟᱹ ᱫᱷᱟᱨᱟ ᱜᱮ᱾ ᱥᱟᱱᱟᱢ ᱠᱚ ᱛᱚᱵᱮ ᱢᱟ ᱤᱧ ᱯᱟᱦᱴᱟ ᱥᱮᱫ ᱠᱷᱚᱱ ᱥᱟᱶᱛᱮ ᱨᱟᱡᱟ ᱦᱮᱢᱵᱨᱚᱢ ᱵᱞᱚᱜ ᱯᱟᱦᱴᱟ ᱥᱮᱫ ᱠᱷᱚᱱ ᱥᱟᱱᱟᱢ ᱠᱚ ᱞᱟᱥᱟᱲᱦᱮᱫ ᱜᱚᱰ ᱡᱚᱦᱟᱨ᱾ ᱵᱟᱭ ᱵᱟᱭ, ᱜᱩᱰ ᱰᱮ᱾